ᱵᱟᱨ ᱵᱷᱟᱜᱽ ᱞᱮᱱ ᱦᱟᱺᱰᱤ ᱯᱷᱩᱴᱟ ᱟᱹᱛᱩ ᱱᱤᱛᱚᱝ ᱢᱤᱫ ᱴᱷᱮᱱ ᱨᱩᱣᱟᱹᱲ ᱟᱠᱟᱱᱟ ᱯᱟᱨᱜᱟᱱᱟ ᱠᱚᱣᱟᱜ ᱠᱩᱨᱩᱢᱩᱴᱩ ᱛᱮ᱾ ᱦᱚᱸ ᱜᱚᱢᱠᱮ ᱠᱚ, ᱱᱤᱛᱚᱝ ᱟᱯᱮ ᱯᱮ ᱵᱟᱲᱟᱭ ᱟᱠᱟᱫᱼᱟ, ᱯᱨᱚᱛᱮᱠ ᱟᱹᱛᱩ ᱵᱟᱵᱟᱨ ᱵᱷᱟᱜᱚᱜ ᱠᱟᱱᱟ, ᱵᱟᱨᱭᱟ ᱵᱟᱨᱭᱟ ᱢᱟᱹᱡᱷᱤ ᱠᱚ ᱵᱮᱱᱟᱜ ᱠᱟᱱᱟ, ᱵᱟᱨᱭᱟ ᱵᱟᱨᱭᱟ ᱡᱟᱦᱮᱨ ᱜᱟᱲ ᱠᱚ ᱵᱮᱨᱮᱫᱮᱜᱼᱟ᱾ ᱢᱮᱱᱠᱷᱟᱱ ᱱᱚᱝᱠᱟᱱ ᱥᱚᱢᱚᱭ ᱨᱮ ᱱᱤᱛᱚᱝ ᱧᱮᱞ ᱧᱟᱢ ᱟᱠᱟᱱᱟ, ᱱᱚᱣᱟ ᱦᱟᱺᱰᱤ ᱯᱷᱩᱴᱟ ᱟᱹᱛᱩ ᱨᱮᱫᱚ 10 ᱵᱚᱪᱷᱚᱨ ᱜᱟᱱ ᱠᱷᱚᱱ ᱵᱤᱥᱛᱤ ᱵᱟᱨ ᱵᱷᱟᱜᱽ ᱠᱟᱛᱮ ᱠᱚ ᱛᱟᱦᱮᱸ ᱠᱟᱱᱟ᱾ ᱩᱱᱠᱩ ᱱᱤᱛᱚᱝ ᱠᱚ ᱢᱤᱫ ᱴᱷᱮᱱ ᱨᱩᱣᱟᱹᱲ ᱟᱠᱟᱱᱟ᱾ ᱢᱤᱫ ᱴᱷᱮᱱ ᱠᱟᱛᱮ ᱢᱤᱫᱴᱟᱝ ᱢᱟᱹᱡᱷᱤ ᱠᱚ ᱵᱟᱪᱷᱚᱱ ᱟᱠᱟᱫᱮᱭᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱤᱛᱚᱝ ᱯᱮ ᱵᱟᱲᱟᱭ ᱟᱠᱟᱫ ᱜᱮᱭᱟ, ᱟᱹᱛᱩ ᱵᱷᱤᱛᱤᱨ ᱨᱮ ᱦᱚᱲ ᱵᱟᱝ ᱠᱚ ᱯᱚᱴᱟᱜ ᱠᱟᱱᱟ, ᱡᱟᱦᱟᱸ ᱤᱫᱤ ᱠᱟᱛᱮ ᱟᱹᱛᱩ ᱠᱚ ᱵᱟᱵᱟᱨ ᱦᱟᱹᱴᱤᱧᱚᱜ ᱠᱟᱱᱟ᱾ ᱵᱟᱨᱭᱟ ᱵᱟᱨᱭᱟ ᱢᱟᱹᱡᱷᱤ ᱠᱚ ᱵᱮᱨᱮᱫᱮᱫ ᱠᱚᱣᱟ, ᱵᱟᱨᱭᱟ ᱵᱟᱨᱭᱟ ᱡᱟᱦᱮᱨ ᱜᱟᱲ ᱠᱚ ᱵᱮᱨᱮᱫᱮᱜᱼᱟ᱾ ᱱᱚᱣᱟ ᱚᱠᱛᱚ ᱨᱮ ᱢᱚᱭᱩᱨᱵᱷᱚᱸᱡᱽ ᱦᱚᱱᱚᱛ ᱨᱮᱱᱟᱜ ᱠᱚᱯᱛᱤᱯᱚᱫᱟ ᱵᱚᱱᱚᱛ ᱨᱮᱱᱟᱝ ᱦᱟᱺᱰᱤ ᱯᱷᱩᱴᱟᱹ ᱟᱹᱛᱩ, ᱡᱟᱦᱟᱸ ᱫᱚ 10 ᱵᱚᱪᱷᱚᱨ ᱜᱟᱱ ᱠᱷᱚᱱ ᱵᱤᱥᱛᱤ ᱦᱩᱭᱱᱟ ᱵᱟᱨ ᱵᱷᱟᱜᱽ ᱠᱟᱛᱮ ᱛᱟᱦᱮᱸ ᱠᱟᱱᱟ, ᱚᱱᱟ ᱦᱚᱞᱟᱱᱚᱜ ᱚᱱᱟ ᱴᱚᱴᱷᱟ ᱨᱤᱱ ᱯᱟᱨᱜᱟᱱᱟ ᱠᱚᱣᱟᱜ ᱠᱩᱨᱩᱢᱩᱴᱩ ᱛᱮ ᱚᱱᱟ ᱟᱹᱛᱩ ᱢᱤᱫ ᱴᱷᱮᱱ ᱨᱩᱣᱟᱹᱲ ᱫᱟᱲᱮ ᱟᱠᱟᱫᱟ ᱟᱨ ᱢᱤᱫᱴᱟᱝ ᱢᱟᱹᱡᱷᱤ ᱠᱚ ᱵᱟᱪᱷᱚᱱ ᱟᱠᱟᱫᱮᱭᱟ᱾ ᱯᱟᱨᱜᱟᱱᱟ ᱠᱚᱣᱟᱜ ᱱᱚᱣᱟ ᱠᱟᱹᱢᱤ ᱦᱚᱨᱟ ᱧᱮᱞ ᱠᱟᱛᱮ ᱚᱱᱟ ᱴᱚᱴᱷᱟ ᱨᱮ ᱯᱟᱨᱜᱟᱱᱟ ᱵᱟᱵᱟ ᱠᱚ ᱟᱹᱰᱤ ᱟᱭᱢᱟ ᱠᱚ ᱥᱟᱨᱦᱟᱣᱮᱫ ᱠᱚᱣᱟ ᱱᱤᱛᱚᱝ᱾ ᱛᱚᱵᱮ ᱫᱮᱞᱟ ᱵᱚᱱ ᱨᱤᱯᱳᱨᱴᱚᱨ ᱡᱚᱜᱽᱫᱤᱥ ᱢᱩᱨᱢᱩᱭ ᱵᱷᱮᱡᱟ ᱟᱠᱟᱫ ᱨᱤᱯᱳᱨᱴ ᱨᱮ ᱯᱟᱨᱜᱟᱱᱟ ᱵᱟᱵᱟ ᱠᱚ ᱪᱮᱫ ᱠᱚ ᱢᱮᱱᱮᱜᱼᱟ, ᱚᱱᱟ ᱵᱚ ᱟᱸᱡᱚᱢᱟ᱾ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱯᱟᱨᱜᱟᱱᱟ ᱠᱚ ᱦᱮᱡ ᱠᱟᱛᱮ, ᱟᱯᱮ ᱫᱚ ᱵᱮᱥ ᱰᱟᱦᱟᱨ ᱠᱚ ᱩᱫᱩᱜ ᱟᱯᱮ ᱠᱟᱱᱟ ᱥᱮ ᱠᱷᱟᱨᱟᱯ ᱰᱟᱦᱟᱨ ᱠᱚ ᱩᱫᱩᱜ ᱟᱯᱮ ᱠᱟᱱᱟ? ᱵᱟᱝᱟ ᱜᱚ, ᱵᱟᱹᱵᱩ ᱜᱤᱫᱽᱨᱟᱹ, ᱱᱚᱣᱟ ᱫᱚ ᱟᱹᱰᱤ ᱱᱟᱯᱟᱭ ᱰᱟᱦᱟᱨ ᱠᱟᱱᱟ ᱡᱮ ᱟᱹᱰᱤ ᱪᱚᱨᱚᱠ ᱰᱟᱦᱟᱨ ᱠᱟᱱᱟ᱾ ᱢᱟᱱᱮ, ᱠᱟᱛᱷᱟ ᱤᱬᱤᱡ ᱰᱟᱦᱟᱨ ᱦᱚᱨ ᱫᱚ ᱵᱟᱝ ᱠᱟᱱᱟ᱾ ᱱᱚᱣᱟ ᱫᱚ ᱠᱟᱛᱷᱟ ᱥᱟᱢᱴᱟᱣ ᱞᱟᱹᱜᱤᱫ ᱰᱟᱦᱟᱨ ᱠᱟᱱᱟ᱾ ᱡᱮ ᱱᱚᱣᱟ ᱰᱟᱦᱟᱨ ᱡᱩᱫᱤ ᱵᱟᱵᱚᱱ ᱥᱮᱴᱮᱨ ᱫᱟᱲᱮᱭᱟᱜᱼᱟ, ᱵᱟᱵᱚᱱ ᱞᱮᱵᱮᱫ ᱫᱟᱲᱮᱭᱟᱜᱼᱟ, ᱛᱚᱵᱮ ᱠᱷᱟᱱ ᱟᱵᱚ ᱠᱚᱣᱟᱜ, ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱥᱚᱢᱟᱡᱽ ᱨᱮᱭᱟᱜ ᱨᱚᱲ ᱫᱚ ᱚᱰᱚᱝ ᱵᱟᱹᱱᱩᱜ ᱛᱟᱵᱚᱣᱟ᱾ ᱟᱵᱚ ᱱᱚᱣᱟ ᱠᱚᱨᱮᱱᱟᱜ ᱚᱞ ᱚᱞᱚᱝ ᱪᱤᱴᱷᱤ ᱠᱷᱚᱵᱚᱨ ᱞᱟᱹᱜᱤᱫ ᱛᱮᱫᱚ ᱛᱤᱥ ᱦᱚᱸ ᱵᱟᱝ ᱥᱮᱴᱮᱨᱟᱵᱚᱱᱟ᱾ ᱟᱵᱚ ᱞᱟᱹᱜᱤᱫ ᱛᱮᱫᱚ ᱛᱤᱥ ᱦᱚᱸ ᱚᱠᱚᱭ ᱵᱟᱠᱚ ᱨᱚᱲ ᱫᱟᱲᱮᱭᱟᱜᱼᱟ ᱱᱚᱣᱟ ᱟᱠᱟᱱ ᱫᱤᱥᱚᱢ ᱫᱚ᱾ ᱟᱨ ᱱᱚᱣᱟ ᱥᱟᱨᱱᱟ ᱫᱷᱚᱨᱚᱢ, ᱥᱟᱹᱨᱤ ᱥᱟᱨᱱᱟ ᱫᱷᱚᱨᱚᱢ, ᱠᱚᱭᱚᱜ ᱟᱠᱟᱫ ᱟᱜᱟᱢ, ᱞᱮᱵᱮᱫ ᱟᱠᱟᱫ ᱚᱨᱢᱟᱱ, ᱥᱟᱨᱱᱟ ᱫᱷᱚᱨᱚᱢ ᱥᱚᱛᱚ ᱚᱠᱚᱭ ᱞᱮᱵᱮᱫ ᱛᱤᱭᱳᱜ ᱠᱟᱜ, ᱩᱱᱤ ᱮᱱᱟ ᱱᱚᱣᱟ ᱠᱟᱛᱷᱟ ᱫᱚᱭ ᱟᱞᱳᱪᱚᱱᱟ ᱫᱟᱲᱮᱭᱟᱜᱼᱟ, ᱵᱟᱝᱠᱷᱟᱱ ᱫᱚ ᱵᱟᱭ ᱟᱞᱳᱪᱚᱱᱟ ᱫᱟᱲᱮᱭᱟᱜᱼᱟ᱾ ᱟᱹᱞᱤᱧᱟᱜ ᱧᱩᱛᱩᱢ ᱦᱩᱭᱩᱜ ᱠᱟᱱᱟ ᱫᱚ ᱨᱚᱢᱮᱥ ᱦᱟᱸᱥᱫᱟ, ᱟᱹᱛᱩ ᱛᱟᱹᱞᱤᱧ ᱯᱩᱥᱤᱜᱟᱹᱰᱤᱭᱟᱹ, ᱠᱚᱯᱛᱤᱯᱚᱫᱟ ᱯᱚᱧᱪᱟᱭᱮᱛ᱾ ᱟᱹᱞᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱢᱩᱞᱩᱠ ᱯᱟᱨᱜᱟᱱᱟ ᱞᱮᱠᱟ ᱠᱚ ᱵᱟᱪᱷᱱᱟᱣ ᱟᱠᱟᱫ ᱞᱤᱧᱟ᱾ ᱦᱳᱭ ᱜᱚᱢᱠᱮ, ᱛᱮᱦᱮᱧ ᱫᱚ ᱪᱮᱫ ᱵᱟᱠᱷᱨᱟ ᱨᱮᱫᱚ ᱫᱩᱲᱩᱵ ᱦᱩᱭᱮᱱᱟ? ᱛᱮᱦᱮᱧ ᱱᱚᱰᱮ ᱞᱮ ᱦᱮᱡ ᱞᱮᱱᱟ, ᱱᱚᱣᱟ ᱦᱩᱭᱩᱜ ᱠᱟᱱᱟ ᱫᱚ ᱯᱤᱝᱜᱩ ᱯᱚᱧᱪᱟᱭᱮᱛ᱾ ᱯᱤᱝᱜᱩ ᱯᱚᱧᱪᱟᱭᱮᱛ ᱨᱮᱭᱟᱜ ᱛᱮᱦᱮᱧ ᱱᱚᱣᱟ ᱦᱩᱭᱩᱜ ᱠᱟᱱᱟ ᱫᱚ ᱦᱟᱺᱰᱤ ᱯᱷᱩᱴᱟᱹ ᱟᱹᱛᱩ᱾ ᱱᱚᱣᱟ ᱦᱟᱺᱰᱤ ᱯᱷᱩᱴᱟᱹ ᱟᱹᱛᱩ ᱨᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱩᱯᱲᱩᱵ ᱦᱩᱭ ᱞᱮᱱᱟ᱾ ᱛᱮᱦᱮᱧ ᱱᱚᱰᱮ ᱯᱤᱝᱜᱩ ᱯᱤᱲ ᱯᱟᱨᱜᱟᱱᱟ ᱵᱟᱭᱫᱷᱚᱨ ᱜᱚᱢᱠᱮ ᱛᱤᱠᱤᱱ ᱛᱮᱦᱮᱧ ᱠᱤᱱ ᱦᱚᱦᱚ ᱞᱮᱫᱼᱟ ᱱᱚᱣᱟ ᱟᱵᱚ ᱦᱟᱺᱰᱤ ᱯᱷᱩᱴᱟᱹ ᱟᱹᱛᱩ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱟᱹᱡᱷᱤ ᱵᱟᱪᱷᱱᱟᱣ᱾ ᱚᱱᱟ ᱢᱟᱹᱡᱷᱤ ᱵᱟᱪᱷᱱᱟᱣ ᱨᱮ ᱛᱮᱦᱮᱧ ᱦᱟᱺᱰᱤ ᱯᱷᱩᱴᱟᱹ ᱟᱹᱛᱩ ᱨᱤᱱ ᱡᱮᱛᱮ ᱜᱮ ᱠᱩᱲᱤ ᱠᱚ, ᱠᱚᱲᱟ ᱠᱚ, ᱟᱭᱳ ᱠᱚ, ᱵᱟᱵᱟ ᱠᱚ ᱡᱷᱚᱛᱚ ᱥᱮᱴᱮᱨ ᱠᱚ ᱛᱟᱦᱮᱸ ᱠᱟᱱᱟ᱾ ᱟᱨ ᱩᱱᱠᱩ ᱠᱚᱣᱟᱜ ᱥᱚᱢᱚᱨᱛᱷᱚᱱ ᱠᱟᱛᱮ ᱜᱮ ᱛᱮᱦᱮᱧ ᱱᱚᱣᱟ ᱴᱚᱞᱟ ᱨᱮ ᱢᱤᱫᱴᱟᱝ ᱢᱟᱹᱡᱷᱤ ᱞᱮ ᱵᱟᱪᱷᱱᱟᱣ ᱠᱮᱫᱮᱭᱟ᱾ ᱩᱱᱠᱤᱱ ᱢᱟᱹᱡᱷᱤ ᱫᱚ ᱛᱮᱦᱮᱧ ᱠᱷᱚᱱ ᱥᱟᱶᱛᱟ ᱨᱮᱭᱟᱜ ᱱᱤᱛᱚᱜ ᱫᱤᱥᱚᱢ ᱟᱹᱨᱤ, ᱟᱹᱱ ᱟᱹᱨᱤ ᱚᱠᱟ ᱞᱮᱠᱟ ᱪᱟᱹᱞᱩ ᱟᱠᱟᱱᱟ, ᱚᱱᱟ ᱠᱚᱨᱮ ᱵᱷᱟᱜᱽ ᱠᱤᱱ ᱤᱫᱤᱭᱟ᱾ ᱟᱨ ᱟᱜᱟᱢᱤ ᱫᱤᱱ ᱨᱮ ᱟᱵᱚᱣᱟᱜ ᱡᱟᱹᱛᱤ ᱥᱟᱶᱛᱟ ᱪᱮᱫ ᱞᱮᱠᱟᱨᱮ ᱢᱤᱫᱴᱟᱝ ᱥᱩᱛᱟᱹᱢ ᱛᱮ ᱵᱟᱦᱟ ᱢᱟᱞᱟ ᱞᱮᱠᱟ ᱵᱚ ᱜᱟᱱᱛᱷᱟᱨ ᱵᱚᱱ ᱫᱚᱦᱚᱭᱟ, ᱚᱱᱟ ᱥᱟᱶᱛᱮ ᱚᱞ ᱪᱤᱠᱤ ᱟᱜᱟᱢ ᱫᱤᱱ ᱨᱮ ᱪᱮᱫ ᱞᱮᱠᱟ ᱨᱮᱵᱚᱱ ᱞᱟᱦᱟᱭᱟ, ᱟᱨ ᱚᱱᱟ ᱜᱟᱯᱟ ᱢᱮᱭᱟᱝ ᱱᱟᱦᱟᱜ ᱟᱨᱚ ᱱᱚᱜᱼᱚᱭ ᱟᱵᱚ ᱡᱟᱹᱛᱤ ᱜᱚᱬᱚᱱᱟ ᱚᱠᱟ ᱡᱮ ᱢᱤᱫᱴᱟᱝ ᱦᱩᱭᱩᱜᱼᱟ, ᱚᱱᱟᱨᱮ ᱪᱮᱫ ᱞᱮᱠᱟᱨᱮ ᱟᱵᱚᱣᱟᱜ ᱥᱟᱨᱱᱟ ᱫᱷᱚᱨᱚᱢ ᱵᱚᱱ ᱚᱞᱟ, ᱚᱱᱟ ᱠᱚ ᱵᱟᱵᱚᱫ ᱛᱮ ᱛᱮᱦᱮᱧ ᱟᱞᱮ ᱟᱹᱰᱤ ᱢᱟᱨᱟᱝ ᱜᱟᱞᱚᱪ ᱞᱮ ᱫᱚᱦᱚ ᱞᱮᱫᱼᱟ᱾ ᱚᱱᱟ ᱠᱚ ᱤᱫᱤ ᱠᱟᱛᱮ ᱛᱮᱦᱮᱧ ᱱᱚᱰᱮ ᱱᱚᱣᱟ ᱢᱤᱫᱩᱱ ᱦᱩᱭ ᱞᱮᱱᱟ᱾ ᱟᱪᱪᱷᱟ ᱜᱚᱢᱠᱮ, ᱱᱚᱣᱟ ᱢᱤᱫᱩᱱ ᱨᱮ ᱛᱤᱱᱟᱹᱜ ᱜᱟᱱ ᱢᱟᱹᱡᱷᱤ ᱵᱟᱵᱟ ᱟᱨ ᱛᱤᱱᱟᱹᱜ ᱜᱟᱱ ᱯᱟᱨᱜᱟᱱᱟ ᱵᱟᱵᱟ ᱠᱚ ᱡᱟᱣᱨᱟ ᱞᱮᱱᱟ? ᱱᱚᱣᱟ ᱢᱤᱫᱩᱱ ᱨᱮ ᱠᱚᱯᱛᱤᱯᱚᱫᱟ ᱢᱩᱞᱩᱠ ᱫᱷᱟᱯ ᱠᱷᱚᱱ ᱫᱚ ᱵᱚᱲᱜᱩᱲᱜᱩᱲᱤᱭᱟᱹ ᱯᱤᱲ ᱯᱟᱨᱜᱟᱱᱟ ᱥᱚᱝᱠᱚᱨ ᱢᱩᱨᱢᱩ ᱛᱟᱹᱠᱤᱱ ᱠᱤᱱ ᱥᱮᱴᱮᱨ ᱞᱮᱱᱟ᱾ ᱟᱨ ᱱᱩᱫᱽᱰᱤᱦᱟᱹ ᱯᱤᱲ ᱠᱷᱚᱱ ᱛᱷᱚᱲᱟᱨᱟᱢ ᱠᱤᱥᱠᱩ ᱛᱟᱹᱠᱤᱱ ᱠᱤᱱ ᱥᱮᱴᱮᱨ ᱞᱮᱱᱟ᱾ ᱚᱱᱟ ᱥᱟᱶᱛᱮ ᱱᱚᱣᱟ ᱯᱤᱸᱜᱩ ᱯᱤᱲ ᱨᱤᱱ ᱵᱟᱭᱫᱷᱚᱨ ᱜᱚᱢᱠᱮ ᱛᱟᱹᱠᱤᱱ ᱦᱚᱸ ᱥᱮᱴᱮᱨ ᱠᱤᱱ ᱛᱟᱦᱮᱸ ᱠᱟᱱᱟ᱾ ᱚᱱᱟ ᱥᱟᱶᱛᱮ ᱥᱟᱹᱭᱯᱩᱨ ᱥᱮ ᱟᱰᱮ ᱴᱚᱞᱟ ᱨᱤᱱ ᱢᱟᱹᱡᱷᱤ ᱦᱚᱸ ᱱᱚᱰᱮ ᱠᱚ ᱥᱮᱴᱮᱨ ᱠᱚ ᱛᱟᱦᱮᱸ ᱠᱟᱱᱟ᱾